ᱞᱮᱠᱤᱱ, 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 ᱞᱮᱠᱤᱱ ᱢᱤᱫᱴᱮᱡ ᱪᱤᱡᱽ ᱟᱯᱮ ᱟᱹᱰᱤ ᱢᱟᱨᱟᱝ ᱠᱟᱛᱷᱟᱧ ᱫᱮᱠᱷᱟᱣ ᱟᱯᱮ ᱠᱟᱱᱟ᱾ ᱱᱚᱰᱮ ᱫᱚ ᱢᱤᱫ ᱟᱹᱰᱤ ᱵᱷᱚᱭᱟᱱᱚᱠ ᱣᱟᱞᱟ ᱜᱮ ᱪᱤᱡᱽ ᱤᱧ ᱧᱮᱞ ᱧᱟᱢ ᱮᱫᱟ ᱠᱤ ᱱᱚᱰᱮ ᱟᱯᱮ ᱡᱟᱦᱟᱸ ᱯᱮ ᱧᱮᱞ ᱮᱫᱟ ᱪᱤᱛᱟᱹᱨ, ᱪᱤᱛᱟᱹᱨ ᱢᱟ ᱴᱷᱤᱠ ᱜᱮᱭᱟ, ᱚᱱᱟ ᱥᱟᱶᱛᱮ ᱡᱟᱦᱟᱸ ᱱᱩᱠᱤᱱ ᱵᱮᱱ ᱧᱮᱞ ᱧᱟᱢᱮᱫ ᱠᱤᱱᱟ ᱯᱚᱱᱰᱤᱛ, ᱮᱱᱠᱷᱟᱱ ᱯᱚᱱᱰᱤᱛ ᱫᱚ ᱚᱠᱟ ᱞᱮᱠᱟ? ᱛᱚ ᱜᱟᱛᱮ ᱠᱚ, ᱟᱯᱮ ᱠᱚᱢᱮᱱᱴ ᱛᱟᱵᱚᱱ ᱯᱮ ᱠᱤ ᱱᱚᱣᱟ ᱫᱚ ᱪᱮᱫ ᱥᱟᱹᱦᱤ ᱠᱟᱱᱟ ᱡᱮ ᱟᱵᱚᱨᱮᱱ ᱡᱟᱦᱟᱸ ᱱᱩᱠᱤᱱᱟᱜ ᱥᱟᱹᱦᱤᱫ ᱥᱛᱷᱚᱞ ᱥᱚᱵᱨᱚᱱ ᱢᱟᱹᱡᱷᱤ ᱠᱟᱱᱟ ᱜᱮᱛᱚ, ᱴᱷᱤᱠ ᱠᱟᱛᱷᱟ ᱠᱟᱱᱟ, ᱞᱮᱠᱤᱱ ᱱᱚᱰᱮ ᱢᱤᱫ ᱯᱚᱱᱰᱤᱛ ᱫᱚ ᱚᱠᱟ ᱞᱮᱠᱟᱭ ᱧᱮᱞᱚᱜ ᱠᱟᱱᱟ? ᱟᱯᱮ ᱠᱚᱢᱮᱱᱴ ᱛᱮ ᱡᱳᱨ ᱥᱮ ᱡᱳᱨ ᱪᱤᱱᱛᱟᱹᱭ ᱯᱮ ᱥᱮ ᱵᱷᱟᱵᱽᱱᱟᱭ ᱯᱮ ᱠᱤ ᱟᱵᱚᱣᱟᱜ ᱱᱚᱣᱟ, ᱟᱵᱚᱨᱮᱱ ᱱᱚᱣᱟ ᱥᱟᱱᱛᱟᱲ ᱢᱤᱫ ᱥᱟᱹᱦᱤᱫ ᱥᱛᱷᱚᱞ ᱨᱮ ᱢᱤᱫ ᱯᱚᱱᱰᱤᱛ ᱫᱚ ᱪᱤᱠᱟᱹᱛᱮ ᱦᱤᱡᱩᱜ ᱠᱟᱱᱟ? ᱩᱱᱤ ᱪᱤᱠᱟᱹᱛᱮ ᱦᱤᱡᱩᱜ ᱠᱟᱱᱟ? ᱢᱟᱱᱮ ᱟᱵᱚ ᱢᱟ ᱢᱤᱫ ᱥᱟᱨᱱᱟ ᱫᱷᱚᱨᱚᱢ ᱣᱟᱞᱟ ᱦᱚᱲ ᱠᱟᱱᱟ ᱵᱚᱱ, ᱮᱱᱠᱷᱟᱱ ᱪᱮᱫ? ᱥᱮ ᱱᱩᱠᱩ ᱚᱲᱟᱜ ᱨᱮᱱᱟᱜ ᱢᱤᱫᱴᱮᱡ ᱵᱮᱠᱛᱤᱜᱚᱛ ᱞᱟᱜᱟᱣ ᱪᱚᱞᱛᱮ ᱛᱮ ᱱᱚᱰᱮ ᱫᱚ ᱵᱨᱟᱦᱢᱚᱬ ᱮ ᱧᱮᱞᱚᱜ ᱠᱟᱱᱟ᱾ ᱮᱱᱠᱷᱟᱱ ᱵᱨᱟᱦᱢᱚᱬ ᱧᱮᱞ ᱟᱠᱟᱫ ᱠᱤᱪᱷᱩ ᱜᱟᱱ ᱦᱚᱲ ᱠᱚ ᱢᱮᱱᱟ ᱠᱤ ᱱᱚᱣᱟ ᱢᱟ ᱦᱤᱱᱫᱩᱠᱚᱨᱚᱱ ᱞᱮᱠᱟᱛᱮ ᱦᱟᱸᱜ᱾ ᱵᱟᱝ, ᱵᱟᱝ, ᱚᱱᱟ ᱨᱮᱱᱟᱜ ᱠᱳᱭ ᱯᱨᱟᱨᱩᱯ ᱵᱟᱹᱱᱩᱜᱼᱟ᱾ ᱤᱥᱞᱤᱭᱮ ᱠᱤ ᱱᱚᱰᱮ ᱡᱟᱦᱟᱸ ᱡᱟᱭᱜᱟ ᱨᱮ ᱛᱤᱸᱜᱩ ᱢᱮᱱᱟᱜ ᱵᱚᱱᱟ ᱥᱮ ᱴᱷᱟᱶ ᱨᱮ, ᱱᱚᱰᱮ ᱵᱤᱦᱟᱨ ᱵᱟᱝᱜᱟᱞ ᱨᱮᱱᱟᱜ ᱵᱚᱰᱟᱨ ᱠᱟᱱ ᱛᱟᱵᱚᱱᱟ, ᱵᱤᱦᱟᱨ ᱵᱟᱝᱜᱟᱞ ᱡᱷᱟᱲᱠᱷᱚᱸᱰ ᱨᱮᱱᱟᱜ ᱵᱚᱰᱟᱨ ᱠᱟᱱ ᱛᱟᱵᱚᱱᱟ᱾ ᱦᱮᱸ᱾ ᱛᱚ ᱠᱚᱢᱵᱤᱱᱮᱥᱚᱱ ᱱᱩᱠᱩ ᱥᱩᱨᱩ ᱠᱷᱚᱱ ᱜᱮ ᱟᱵᱚ ᱥᱟᱱᱛᱟᱲ ᱫᱚ ᱚᱱᱟ ᱜᱮ ᱪᱟᱞᱟᱣ ᱠᱟᱱ ᱛᱟᱵᱚᱱᱟ᱾ ᱡᱮᱭᱥᱮ ᱵᱟᱠᱚ ᱢᱮᱱᱟ ᱵᱤᱦᱟᱨ ᱵᱟᱝᱜᱟᱞ ᱟᱥᱟᱢ ᱩᱲᱤᱥᱥᱟ, ᱱᱤᱛᱚᱜ ᱠᱚᱢᱵᱤᱱᱮᱥᱚᱱ ᱟᱨ ᱥᱟᱱᱛᱟᱲ ᱫᱚ ᱵᱟᱠᱚ ᱢᱮᱱᱟ, ᱛᱚ ᱢᱤᱫ ᱠᱟᱛᱮ ᱢᱤᱫ ᱰᱟᱦᱟᱨ ᱛᱮᱵᱚᱱ ᱛᱟᱲᱟᱢ ᱠᱟᱛᱮ ᱚᱱᱟᱛᱮ ᱡᱚᱛᱚ ᱵᱚᱱ ᱥᱚᱸᱜᱮᱭᱮᱫ ᱠᱚᱣᱟ ᱠᱩᱥᱤ ᱵᱟᱝ ᱠᱷᱟᱡ ᱫᱚ᱾ ᱦᱮᱸ, ᱞᱮᱠᱤᱱ ᱱᱚᱣᱟ ᱟᱹᱰᱤ ᱟᱥᱪᱚᱨᱭᱚ ᱠᱟᱛᱷᱟ ᱧᱮᱞᱚᱜ ᱠᱟᱱᱟ ᱠᱤ ᱟᱜᱟᱨ ᱚᱱᱠᱟ ᱯᱚᱱᱰᱤᱛ ᱛᱟᱦᱮᱱᱟᱭ, ᱮᱱᱠᱷᱟᱱ ᱡᱟᱦᱟᱸ ᱱᱚᱰᱮ ᱠᱚ ᱦᱤᱡᱩᱜᱼᱟ, ᱩᱱᱠᱩ ᱠᱟᱹᱴᱤᱡ ᱵᱟᱠᱚ ᱢᱮᱱᱟ ᱠᱤ ᱵᱟᱝ, ᱱᱚᱰᱮ ᱫᱚ ᱯᱚᱱᱰᱤᱛ ᱫᱚ ᱵᱟᱭ ᱛᱟᱦᱮᱸ ᱠᱟᱱᱟ᱾ ᱱᱚᱣᱟ ᱫᱚ ᱛᱤᱦᱤᱧ ᱞᱮᱠᱟᱱ ᱫᱤᱱ, ᱡᱮᱭᱥᱮ ᱛᱤᱦᱤᱧ ᱞᱮᱠᱟᱱ ᱫᱤᱱ ᱫᱚ ᱪᱮᱫᱟᱜ? ᱟᱹᱠᱤᱱ ᱱᱤᱝᱠᱟᱹ ᱩᱱᱤ ᱵᱟᱝ ᱛᱟᱦᱮᱸ ᱠᱚᱜ ᱞᱮᱠᱷᱟᱱ ᱵᱟᱝ ᱴᱷᱤᱠᱚᱜ ᱠᱮᱭᱟ ᱥᱮ ᱪᱮᱫ? ᱵᱟᱝ ᱴᱷᱤᱠ ᱠᱚᱜ ᱜᱮᱭᱟ ᱠᱚ᱾ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮ ᱛᱟᱦᱮᱱ᱾ ᱤᱧ ᱢᱤᱱᱟᱹᱧᱟ ᱱᱚᱣᱟ ᱡᱷᱟᱲᱠᱷᱚᱸᱰ ᱨᱟᱡᱽ ᱨᱮᱱᱟᱜ ᱨᱟᱢᱜᱚᱲ ᱡᱤᱞᱟ, ᱥᱟᱭᱫ ᱠᱟᱦᱮᱸ ᱨᱟᱢᱜᱚᱲ ᱡᱤᱞᱟ ᱨᱮᱭᱟᱜ ᱱᱚᱣᱟ ᱞᱩᱠᱩᱭᱟ ᱴᱟᱲ, ᱡᱟᱦᱟᱸ ᱫᱚ ᱱᱚᱰᱮ ᱟᱵᱚ ᱵᱟᱲᱟᱭᱟᱵᱚ ᱠᱤ ᱡᱟᱦᱟᱸ ᱟᱵᱚᱨᱮᱱ ᱡᱟᱦᱟᱸ ᱢᱩᱠᱷᱭᱚᱢᱚᱱᱛᱨᱤ ᱨᱮᱱ, ᱢᱟᱱᱮ ᱟᱡ ᱫᱟᱫᱟᱡᱤ ᱥᱟᱭᱮᱫ ᱥᱚᱵᱨᱚᱱ ᱥᱚᱨᱮᱱ, ᱩᱱᱠᱤᱱᱟᱜ ᱡᱟᱦᱟᱸ ᱵᱚᱸᱜᱟ ᱛᱟᱞᱟ ᱞᱮᱱᱟ ᱠᱤᱱ, ᱛᱚ 67 ᱥᱟᱞ ᱠᱟᱱᱟ ᱦᱟᱸᱜ ᱥᱟᱭᱮᱫ, ᱚᱱᱠᱟ ᱵᱟᱲᱟᱭᱚᱜ ᱠᱟᱱᱟ ᱦᱟᱸᱜ ᱠᱤ ᱢᱟᱱᱮ ᱤᱱᱟᱹᱜ 67, ᱢᱟᱱᱮ ᱜᱚᱡ ᱵᱚᱸᱜᱟ ᱛᱟᱞᱟ ᱠᱟᱛᱮ 67 ᱥᱟᱞ ᱯᱩᱨᱟᱹᱣ ᱟᱠᱟᱱᱟᱭ᱾ ᱮᱱᱠᱷᱟᱱ ᱱᱚᱰᱮ ᱦᱟᱨ ᱥᱟᱞ ᱦᱩᱭᱩᱜ ᱛᱟᱦᱮᱱᱟ, ᱦᱟᱨ ᱥᱟᱞ ᱯᱨᱳᱜᱨᱟᱢ ᱦᱩᱭᱩᱜ ᱛᱟᱦᱮᱱᱟ᱾ ᱟᱨ ᱟᱵᱚᱨᱮᱱ ᱡᱟᱦᱟᱸ ᱦᱮᱢᱚᱱᱛ ᱥᱚᱨᱮᱱ ᱠᱟᱱᱟᱭ, ᱥᱟᱶᱛᱮ ᱠᱚᱞᱯᱚᱱᱟ ᱥᱚᱨᱮᱱ ᱠᱟᱱᱟᱭ, ᱥᱟᱶᱛᱮ ᱩᱱᱠᱤᱱ ᱨᱮᱱ ᱯᱷᱮᱢᱤᱞᱤ ᱡᱟᱦᱟᱸ ᱢᱮᱱᱟᱜ ᱠᱚᱣᱟ, ᱥᱟᱱᱟᱢ ᱠᱚ ᱱᱚᱰᱮ ᱠᱚ ᱩᱯᱚᱥᱛᱷᱤᱛᱚᱜ ᱛᱟᱦᱮᱱᱟ ᱟᱨ ᱛᱤᱱ ᱫᱤᱱ ᱠᱚ ᱱᱚᱰᱮ ᱠᱚ ᱥᱮᱴᱮᱨᱚᱜ ᱛᱟᱦᱮᱱᱟ᱾ ᱮᱱᱠᱷᱟᱱ ᱟᱹᱠᱷᱤᱨ ᱱᱚᱰᱮ ᱚᱠᱟ ᱞᱮᱠᱟ ᱡᱟᱭᱜᱟ ᱢᱮᱱᱟᱜᱼᱟ, ᱪᱮᱫ ᱞᱮᱠᱟ ᱦᱮᱱᱟᱜᱼᱟ, ᱪᱚᱞᱚ ᱟᱯᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱟᱨ ᱤᱧ ᱫᱮᱠᱷᱟᱣ ᱟᱯᱮᱭᱟ᱾ ᱛᱚ ᱯᱷᱟᱨᱥᱴ ᱱᱚᱣᱟ ᱴᱷᱮᱱ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱰᱮ ᱜᱮᱴ ᱠᱚ ᱵᱮᱱᱟᱣ ᱠᱟᱫᱟ᱾ ᱛᱟᱨᱯᱚᱨᱮ ᱚᱸᱰᱮ ᱟᱭᱢᱟ ᱥᱟᱸᱜᱮ ᱦᱚᱲ ᱠᱚ ᱢᱮᱱᱟᱜ ᱠᱚᱣᱟ, ᱡᱟᱦᱟᱸ ᱫᱚ ᱦᱚᱲ ᱟᱯᱱᱟᱨ ᱟᱯᱱᱟᱨ ᱢᱚᱱᱳᱨᱚᱧᱡᱚᱱ ᱞᱟᱹᱜᱤᱫ ᱱᱚᱰᱮ ᱧᱮᱞ ᱫᱟᱠᱚ ᱟᱨ ᱮᱵᱷᱨᱤᱛᱷᱤᱝ ᱱᱚᱰᱮ ᱢᱮᱱᱟᱜᱼᱟ᱾ ᱛᱚ ᱪᱚᱞᱚ, ᱱᱚᱣᱟ ᱴᱷᱮᱱ ᱧᱮᱞ ᱫᱟᱲᱮᱭᱟᱜᱼᱟ ᱯᱮ, ᱱᱚᱣᱟ ᱴᱷᱮᱱ ᱱᱤᱝᱠᱟ ᱢᱮᱱᱟᱜᱼᱟ᱾ ᱟᱨ ᱦᱟᱱᱛᱮ ᱧᱚᱜ ᱫᱮᱠᱷᱟᱣ ᱠᱚᱢᱮ ᱩᱯᱚᱨ ᱥᱮᱫ ᱦᱚᱸ᱾ ᱛᱚ ᱪᱚᱞᱚ ᱟᱵᱚ ᱱᱤᱝᱠᱟ ᱵᱚᱱ ᱵᱚᱞᱚᱜᱼᱟ ᱟᱨ ᱠᱤᱪᱷᱩ ᱜᱟᱱ ᱦᱚᱲ ᱥᱟᱶᱛᱮ ᱛᱷᱚᱲᱟ ᱜᱟᱯᱟᱞ ᱢᱟᱨᱟᱣ ᱞᱟᱹᱜᱤᱫ ᱵᱚ ᱪᱮᱥᱴᱟᱭᱟ᱾ ᱛᱚ ᱪᱚᱞᱚ ᱥᱟᱭᱤᱰ ᱦᱩᱭᱮ ᱛᱚ᱾ ᱛᱚ ᱱᱚᱰᱮ ᱟᱭᱢᱟ ᱦᱚᱲ ᱢᱮᱱᱟᱜ ᱠᱚᱣᱟ᱾ ᱪᱚᱞᱚ᱾ ᱛᱚ ᱧᱮᱞ ᱫᱟᱲᱮᱭᱟᱜ ᱠᱟᱱᱟ ᱯᱮ, ᱱᱚᱰᱮ ᱜᱮ ᱡᱟᱦᱟᱸ ᱱᱚᱣᱟ ᱯᱨᱚᱛᱤᱢᱟ ᱦᱚᱸᱠᱚ ᱵᱮᱱᱟᱣ ᱟᱠᱟᱫᱟ, ᱥᱟᱭᱮᱫ ᱱᱚᱣᱟ ᱫᱚ ᱟᱵᱚᱨᱮᱱ ᱡᱟᱦᱟᱸ ᱥᱚᱵᱨᱮᱱ ᱥᱚᱨᱮᱱ ᱠᱟᱱᱟᱭ, ᱩᱱᱠᱤᱱᱟᱜ ᱥᱟᱭᱮᱫ ᱯᱨᱚᱛᱤᱢᱟ ᱠᱚ ᱞᱟᱜᱟᱣ ᱟᱠᱟᱫᱟ᱾ ᱱᱚᱣᱟ ᱦᱚᱸ ᱠᱟᱹᱴᱤᱡ ᱵᱚᱱ ᱧᱮᱞᱟ᱾ ᱠᱮᱢᱨᱟᱢᱮᱱ, ᱚᱱᱛᱮ ᱠᱟᱹᱴᱤᱡ ᱫᱮᱠᱷᱟᱣ ᱢᱮ᱾ ᱛᱚ ᱡᱟᱦᱟᱸ ᱧᱮᱞ ᱧᱟᱢ ᱫᱟᱯᱮ ᱯᱨᱚᱛᱤᱢᱟ, ᱚᱱᱟ ᱦᱚᱸ ᱱᱚᱰᱮ ᱢᱮᱱᱟᱜᱼᱟ᱾ ᱞᱮᱠᱤᱱ, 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 ᱞᱮᱠᱤᱱ ᱢᱤᱫᱴᱮᱡ ᱪᱤᱡᱽ ᱟᱯᱮ ᱟᱹᱰᱤ ᱢᱟᱨᱟᱝ ᱠᱟᱛᱷᱟᱧ ᱫᱮᱠᱷᱟᱣ ᱟᱯᱮ ᱠᱟᱱᱟ᱾ ᱱᱚᱰᱮ ᱫᱚ ᱢᱤᱫ ᱟᱹᱰᱤ ᱵᱷᱚᱭᱟᱱᱚᱠ ᱣᱟᱞᱟ ᱜᱮ ᱪᱤᱡᱽ ᱤᱧ ᱧᱮᱞ ᱧᱟᱢ ᱮᱫᱟ ᱠᱤ ᱱᱚᱰᱮ ᱟᱯᱮ ᱡᱟᱦᱟᱸ ᱯᱮ ᱧᱮᱞ ᱮᱫᱟ ᱪᱤᱛᱟᱹᱨ, ᱪᱤᱛᱟᱹᱨ ᱢᱟ ᱴᱷᱤᱠ ᱜᱮᱭᱟ, ᱚᱱᱟ ᱥᱟᱶᱛᱮ ᱡᱟᱦᱟᱸ ᱱᱩᱠᱤᱱ ᱯᱮ ᱧᱮᱞ ᱧᱟᱢᱮᱫ ᱠᱤᱱᱟ ᱯᱚᱱᱰᱤᱛ, ᱮᱱᱠᱷᱟᱱ ᱯᱚᱱᱰᱤᱛ ᱫᱚ ᱚᱠᱟ ᱞᱮᱠᱟ? ᱛᱚ ᱜᱟᱛᱮ ᱠᱚ, ᱟᱯᱮ ᱠᱚᱢᱮᱱᱴ ᱛᱟᱵᱚᱱ ᱯᱮ ᱠᱤ ᱱᱚᱣᱟ ᱫᱚ ᱪᱮᱫ ᱥᱟᱹᱦᱤ ᱠᱟᱱᱟ ᱡᱮ ᱟᱵᱚᱨᱮᱱ ᱡᱟᱦᱟᱸ ᱱᱩᱠᱤᱱᱟᱜ ᱥᱟᱹᱦᱤᱫ ᱥᱛᱷᱚᱞ ᱥᱚᱵᱨᱮᱱ ᱢᱟᱹᱡᱷᱤ ᱠᱟᱱᱟ ᱜᱮᱛᱚ, ᱮᱱᱠᱷᱟᱱ ᱩᱱᱠᱤᱱᱟᱜ ᱯᱨᱚᱛᱤᱢᱟ ᱡᱟᱭᱜᱟ ᱨᱮ ᱱᱚᱰᱮ ᱥᱟᱭᱟᱫ ᱠᱩᱪ ᱯᱩᱡᱟᱹ ᱵᱟᱲᱟ ᱦᱩᱭᱱᱟ᱾ ᱮᱱᱠᱷᱟᱱ ᱯᱩᱡᱟᱹ ᱢᱟ ᱴᱷᱤᱠ ᱜᱮᱭᱟ, ᱱᱚᱣᱟ ᱢᱟ ᱴᱷᱤᱠ ᱠᱟᱛᱷᱟ ᱠᱟᱱᱟ, ᱞᱮᱠᱤᱱ ᱱᱚᱰᱮ ᱢᱤᱫ ᱯᱚᱱᱰᱤᱛ ᱫᱚ ᱚᱠᱟ ᱞᱮᱠᱟᱭ ᱧᱮᱞᱚᱜ ᱠᱟᱱᱟ? ᱟᱯᱮ ᱠᱚᱢᱮᱱᱴ ᱛᱮ ᱡᱳᱨ ᱥᱮ ᱡᱳᱨ ᱪᱤᱱᱛᱟᱹᱭ ᱯᱮ ᱥᱮ ᱵᱷᱟᱵᱽᱱᱟᱭ ᱯᱮ ᱠᱤ ᱟᱵᱚᱣᱟᱜ ᱱᱚᱣᱟ, ᱟᱵᱚᱨᱮᱱ ᱱᱚᱣᱟ ᱥᱟᱱᱛᱟᱲ ᱢᱤᱫ ᱥᱟᱹᱦᱤᱫ ᱥᱛᱷᱚᱞ ᱨᱮ ᱢᱤᱫ ᱯᱚᱱᱰᱤᱛ ᱫᱚ ᱪᱤᱠᱟᱹᱛᱮ ᱦᱤᱡᱩᱜ ᱠᱟᱱᱟ? ᱩᱱᱤ ᱪᱤᱠᱟᱹᱛᱮ ᱦᱤᱡᱩᱜ ᱠᱟᱱᱟ? ᱢᱟᱱᱮ ᱟᱵᱚ ᱢᱟ ᱢᱤᱫ ᱥᱟᱨᱱᱟ ᱫᱷᱚᱨᱚᱢ ᱵᱟᱞᱟ ᱦᱚᱲ ᱠᱟᱱᱟ ᱵᱚᱱ, ᱮᱱᱠᱷᱟᱱ ᱪᱮᱫ ᱟᱵᱚᱨᱮᱱ ᱥᱟᱨᱱᱟ ᱫᱷᱚᱨᱚᱢ ᱦᱚᱲ ᱢᱟᱱᱟᱣ ᱵᱟᱛᱟᱣ ᱦᱚᱲ ᱫᱚ ᱱᱤᱝᱠᱟᱹ ᱫᱚ ᱪᱤᱠᱟᱹᱛᱮ? ᱛᱚ ᱯᱚᱱᱰᱤᱛ ᱫᱚ ᱪᱤᱠᱟᱹᱛᱮ ᱢᱮᱱᱟᱭᱟ? ᱯᱚᱱᱰᱤᱛ ᱱᱚᱰᱮ? ᱦᱮᱸ? ᱱᱚᱰᱮ ᱡᱮᱥᱮ ᱥᱨᱚᱫᱷᱟᱧᱡᱚᱞᱤ ᱡᱮᱥᱮ ᱟᱨᱯᱤᱛ ᱦᱩᱭᱩᱜ ᱠᱟᱱᱟ ᱥᱮ ᱯᱮᱦᱞᱮ ᱠᱷᱚᱡ, ᱛᱚ ᱱᱚᱰᱮ ᱠᱷᱚᱡ ᱟᱹᱨᱤᱪᱟᱹᱞᱤ ᱱᱩᱠᱩᱣᱟᱜ ᱫᱚ ᱥᱮᱫᱟᱭ ᱯᱟᱹᱲᱤᱭᱟᱹ ᱠᱷᱚᱡ ᱜᱮ ᱢᱮᱱᱟᱜ ᱛᱟᱠᱚᱣᱟ ᱠᱤ ᱵᱨᱟᱦᱢᱚᱱ ᱴᱷᱮᱱ ᱠᱷᱚᱡ ᱜᱮ ᱥᱩᱫᱷᱤᱠᱚᱨᱚᱱ ᱛᱟᱦᱮᱱᱟᱠᱚ ᱱᱩᱠᱩ ᱫᱚ᱾ ᱟᱵᱚᱨᱮᱱ ᱡᱮᱥᱮ ᱱᱟᱭᱠᱮ ᱡᱚᱜᱟ ᱢᱟᱹᱡᱷᱤ ᱯᱟᱨᱟᱱᱤᱠ ᱢᱮᱱᱟᱜ ᱠᱚ ᱛᱟᱵᱚᱱᱟ, ᱞᱮᱠᱤᱱ ᱥᱩᱫᱷᱤᱠᱚᱨᱚᱱ ᱚᱱᱟ ᱥᱚᱢᱚᱭ ᱡᱮᱥᱮ ᱱᱩᱠᱩ ᱚᱲᱟᱜ ᱨᱮᱱᱟᱜ ᱢᱤᱫᱴᱮᱡ ᱵᱮᱠᱛᱤᱜᱚᱛ ᱞᱟᱜᱟᱣ ᱪᱚᱞᱛᱮ ᱛᱮ ᱱᱚᱰᱮ ᱫᱚ ᱵᱨᱟᱦᱢᱚᱱᱮ ᱧᱮᱞᱚᱜᱚᱜ ᱠᱟᱱᱟ᱾ ᱮᱱᱠᱷᱟᱱ ᱵᱨᱟᱦᱢᱚᱱ ᱧᱮᱞ ᱟᱠᱟᱫ ᱠᱤᱪᱷᱩ ᱜᱟᱱ ᱦᱚᱲ ᱠᱚ ᱢᱮᱱᱟ ᱠᱤ ᱱᱚᱣᱟ ᱢᱟ ᱦᱤᱱᱫᱩᱠᱚᱨᱚᱱ ᱞᱮᱠᱟᱛᱮ ᱦᱟᱸᱜ᱾ ᱵᱟᱝ, ᱵᱟᱝ, ᱚᱱᱟ ᱨᱮ ᱠᱳᱭ ᱯᱨᱟᱨᱩᱯ ᱵᱟᱹᱱᱩᱜᱼᱟ, ᱤᱥᱞᱤᱭᱮ ᱠᱤ ᱱᱚᱰᱮ ᱡᱟᱦᱟᱸ ᱡᱟᱭᱜᱟ ᱨᱮ ᱛᱤᱸᱜᱩ ᱢᱮᱱᱟᱜ ᱵᱚᱱᱟ ᱥᱮ ᱴᱷᱟᱶ ᱨᱮ, ᱱᱚᱰᱮ ᱵᱤᱦᱟᱨ ᱵᱟᱝᱜᱟᱞ ᱨᱮᱱᱟᱜ ᱵᱚᱰᱟᱨ ᱠᱟᱱ ᱛᱟᱵᱚᱱᱟ, ᱵᱟᱝᱜᱟᱞ ᱡᱷᱟᱲᱠᱷᱚᱸᱰ ᱨᱮᱱᱟᱜ ᱵᱚᱰᱟᱨ ᱠᱟᱱ ᱛᱟᱵᱚᱱᱟ᱾ ᱦᱮᱸ᱾ ᱛᱚ ᱠᱚᱢᱵᱤᱱᱮᱥᱚᱱ ᱱᱩᱠᱩ ᱥᱩᱨᱩ ᱠᱷᱚᱱ ᱜᱮ ᱟᱵᱚ ᱥᱟᱱᱛᱟᱲ ᱫᱚ ᱚᱱᱟ ᱜᱮ ᱪᱟᱞᱟᱣ ᱠᱟᱱ ᱛᱟᱵᱚᱱᱟ, ᱡᱮᱥᱮ ᱵᱟᱠᱚ ᱢᱮᱱᱟ ᱵᱤᱦᱟᱨ ᱵᱟᱝᱜᱟᱞ ᱟᱥᱟᱢ ᱩᱲᱤᱥᱥᱟ, ᱡᱚᱛᱚ ᱠᱚᱢᱵᱤᱱᱮᱥᱚᱱ ᱟᱨ ᱥᱟᱱᱛᱟᱲ ᱫᱚ ᱵᱟᱠᱚ ᱢᱮᱱᱟ, ᱛᱚ ᱢᱤᱫ ᱠᱟᱛᱮ ᱢᱤᱫ ᱰᱟᱦᱟᱨ ᱛᱮᱵᱚᱱ ᱛᱟᱲᱟᱢ ᱠᱟᱛᱮ ᱚᱱᱟᱛᱮ ᱡᱚᱛᱚ ᱵᱚᱱ ᱥᱚᱸᱜᱮᱭᱮᱫ ᱠᱚᱣᱟ ᱠᱩᱥᱤ ᱵᱟᱝ ᱠᱷᱟᱡ ᱫᱚ᱾ ᱦᱮᱸ, ᱞᱮᱠᱤᱱ ᱱᱚᱣᱟ ᱟᱹᱰᱤ ᱟᱥᱪᱚᱨᱭᱚ ᱠᱟᱛᱷᱟ ᱧᱮᱞᱚᱜ ᱠᱟᱱᱟ ᱠᱤ ᱟᱜᱟᱨ ᱚᱱᱠᱟ ᱯᱚᱱᱰᱤᱛ ᱛᱟᱦᱮᱱᱟᱭ, ᱮᱱᱠᱷᱟᱱ ᱡᱟᱦᱟᱸ ᱱᱚᱰᱮ ᱠᱚ ᱦᱤᱡᱩᱜᱼᱟ, ᱩᱱᱠᱩ ᱠᱟᱹᱴᱤᱡ ᱵᱟᱠᱚ ᱢᱮᱱᱟ ᱠᱤ ᱵᱟᱝ, ᱱᱚᱰᱮ ᱫᱚ ᱯᱚᱱᱰᱤᱛ ᱫᱚ ᱵᱟᱭ ᱛᱟᱦᱮᱸ ᱠᱟᱱᱟ᱾ ᱱᱚᱣᱟ ᱫᱚ ᱛᱤᱦᱤᱧ ᱞᱮᱠᱟᱱ ᱫᱤᱱ, ᱡᱮᱥᱮ ᱛᱤᱦᱤᱧ ᱞᱮᱠᱟᱱ ᱫᱤᱱ ᱫᱚ ᱪᱮᱫᱟᱜ? ᱟᱹᱠᱤᱱ ᱱᱤᱝᱠᱟᱹ ᱩᱱᱤ ᱵᱟᱝ ᱛᱟᱦᱮᱸ ᱠᱚᱜ ᱞᱮᱠᱷᱟᱱ ᱵᱟᱝ ᱴᱷᱤᱠᱚᱜ ᱠᱮᱭᱟ ᱥᱮ ᱪᱮᱫ? ᱵᱟᱝ ᱴᱷᱤᱠ ᱠᱚᱜ ᱜᱮᱭᱟ, ᱠᱳᱭ ᱫᱤᱠᱠᱟᱛ ᱵᱟᱝ, ᱞᱮᱠᱤᱱ ᱟᱹᱨᱤᱪᱟᱹᱞᱤ ᱡᱮ ᱥᱩᱨᱩ ᱠᱷᱚᱱ ᱟᱵᱚᱨᱮᱱ ᱦᱟᱯᱲᱟᱢ ᱠᱚ ᱠᱟᱹᱢᱤ ᱦᱚᱴᱚ ᱠᱟᱫᱟ ᱠᱚ, ᱡᱮᱥᱮ ᱵᱚᱸᱜᱟ ᱵᱩᱨᱩ ᱨᱮ ᱠᱟᱹᱦᱤ ᱫᱚ ᱠᱷᱟᱵᱽᱲᱟ ᱠᱷᱟᱹᱲᱤ ᱠᱚ ᱞᱟᱜᱟᱜ ᱠᱟᱱᱟ, ᱠᱟᱹᱦᱤ ᱞᱟᱦᱩᱣᱟ ᱢᱩᱨᱜᱤ ᱠᱚ ᱞᱟᱜᱟᱜ ᱠᱟᱱᱟ, ᱠᱟᱹᱦᱤ ᱵᱷᱮᱲᱟ ᱠᱚ ᱞᱟᱜᱟᱜ ᱠᱟᱱᱟ᱾ ᱵᱟᱥ ᱚᱱᱟ ᱠᱚ ᱛᱮᱜᱮ ᱱᱚᱰᱮ ᱠᱟᱹᱢᱤ ᱦᱩᱭᱩᱜ ᱠᱟᱱᱟ᱾ ᱛᱚ ᱚᱱᱟ ᱪᱟᱞᱛᱮ ᱛᱮ ᱵᱷᱟᱹᱭ ᱢᱮᱱᱟᱜ ᱠᱚᱣᱟ ᱥᱮᱫᱟᱭ ᱠᱷᱚᱱ ᱦᱟᱯᱲᱟᱢ ᱠᱚ ᱡᱮ ᱠᱚ ᱪᱟᱞᱟᱣ᱾ ᱵᱚᱸᱜᱟ ᱵᱩᱨᱩ ᱫᱚ ᱢᱟᱱᱮ ᱩᱱᱠᱤᱱ ᱱᱚᱰᱮ ᱫᱚ ᱵᱚᱸᱜᱟ ᱵᱩᱨᱩ ᱫᱚ ᱵᱟᱝ ᱠᱟᱱᱟ ᱱᱚᱣᱟ ᱫᱚ ᱥᱮ᱾ ᱟᱪᱪᱷᱟ᱾ ᱱᱚᱣᱟ ᱫᱚ ᱭᱟᱱᱤ ᱠᱤ ᱥᱟᱦᱟᱫᱚᱛ ᱡᱮ ᱦᱩᱭ ᱞᱮᱱ ᱛᱟᱭᱟ, ᱛᱚ ᱥᱟᱦᱟᱫᱚᱛ ᱡᱮ ᱦᱩᱭ ᱞᱮᱱ ᱛᱟᱭᱟ, ᱚᱱᱟᱛᱮ ᱭᱟᱱᱤ ᱠᱤ ᱱᱩᱠᱩ ᱢᱮᱱ ᱠᱮᱫᱟ ᱠᱚ ᱟᱛᱢᱟ ᱥᱟᱱᱛᱤ ᱞᱟᱹᱜᱤᱫ ᱱᱩᱠᱩ ᱥᱤᱨᱯ ᱱᱚᱣᱟ ᱫᱚᱠᱚ ᱱᱩᱠᱩ ᱠᱚ ᱱᱮᱛᱨᱤᱛᱵ ᱠᱟᱫᱟ᱾ ᱪᱚᱞᱚ, ᱟᱪᱪᱷᱟ, ᱢᱟᱥᱮ ᱢᱤᱫᱴᱮᱡ ᱥᱟᱭᱤᱰ ᱧᱚᱜ ᱢᱮ, ᱟᱨ ᱧᱚᱜ ᱠᱟᱛᱷᱟᱭᱟᱵᱚ᱾ ᱛᱚ ᱮᱱᱠᱷᱟᱱ ᱡᱟᱦᱟᱸ ᱱᱚᱰᱮ ᱥᱟᱹᱦᱤᱫ ᱥᱛᱷᱚᱞ ᱠᱟᱱᱟ, ᱮᱱᱠᱷᱟᱱ ᱥᱚᱵ ᱠᱚ ᱵᱟᱲᱟᱭ ᱜᱮᱭᱟ, ᱞᱮᱠᱤᱱ ᱟᱵᱮᱱ ᱯᱟᱦᱴᱟ ᱥᱮᱫ ᱠᱷᱚᱱ ᱠᱟᱹᱴᱤᱡ ᱞᱟᱹᱭ ᱟᱠᱚ ᱵᱮᱱ ᱠᱤ ᱱᱚᱰᱮ ᱥᱟᱹᱦᱤᱫ ᱥᱛᱷᱚᱞ ᱚᱠᱚᱭᱟᱜ ᱵᱮᱱᱟᱣ ᱠᱟᱱᱟ, ᱪᱮᱫᱟᱜ ᱵᱮᱱᱟᱣ ᱠᱟᱱᱟ, ᱪᱮᱫ ᱞᱟᱹᱠᱛᱤ ᱵᱮᱱᱟᱣ ᱠᱟᱱᱟ? ᱱᱚᱰᱮ ᱡᱮᱭᱥᱮ ᱠᱤ 1957 ᱨᱮ ᱡᱮ ᱢᱤᱫᱴᱮᱱ ᱢᱟᱦᱟᱡᱚᱱᱤ ᱯᱨᱚᱛᱷᱟ ᱛᱟᱦᱮᱸ ᱠᱟᱱ ᱛᱟᱦᱮᱱᱟ, ᱱᱚᱣᱟ ᱟᱵᱚ ᱟᱲᱮ ᱴᱚᱞᱟ ᱡᱮ ᱵᱚᱱ ᱧᱮᱞ ᱮᱫᱟ ᱥᱮ, ᱯᱟᱦᱞᱮ ᱟᱵᱚ ᱵᱤᱦᱟᱨ ᱵᱚᱱᱚᱛ ᱨᱮᱵᱚᱱ ᱛᱟᱦᱮᱸ ᱞᱮᱱᱟ, ᱩᱥᱠᱮ ᱵᱟᱫ ᱵᱤᱦᱟᱨ ᱵᱚᱱᱚᱛ ᱨᱮ ᱟᱵᱚ ᱟᱹᱫᱤᱵᱟᱹᱥᱤ ᱥᱟᱱᱛᱟᱲ ᱡᱮ ᱜᱟᱹᱨᱤᱵ ᱜᱩᱨᱵᱟ ᱵᱚᱱ ᱛᱟᱦᱮᱸ ᱞᱮᱱᱟ, ᱟᱵᱚ ᱫᱤᱠᱩ ᱯᱩᱥᱤ ᱟᱹᱰᱤ ᱠᱚ ᱥᱳᱥᱤᱛᱮᱫ ᱵᱚᱱ ᱛᱟᱦᱮᱱᱟ᱾ ᱟᱨ ᱟᱵᱚᱣᱟᱜ ᱢᱟᱦᱟᱡᱚᱱᱤ ᱯᱨᱚᱛᱷᱟ ᱡᱮ ᱛᱟᱦᱮᱸ ᱠᱟᱱᱟ, ᱟᱵᱚ ᱢᱤᱫ ᱠᱟᱹᱴᱤᱡ ᱦᱚᱸ ᱠᱳᱭ ᱡᱮᱥᱮ ᱡᱟᱢᱤᱱ ᱡᱟᱭᱜᱟ ᱟᱦᱤ ᱡᱟᱦᱤ ᱡᱮ ᱵᱚᱱ ᱠᱟᱹᱢᱤ ᱵᱟᱲᱟᱭᱮᱫ ᱛᱟᱦᱮᱱᱟ ᱠᱚ, ᱛᱚ ᱩᱱᱠᱩ ᱱᱮᱛᱨᱤᱛᱵ ᱩᱱᱠᱩᱣᱟᱜ ᱜᱮ ᱛᱟᱦᱮᱸ ᱠᱟᱱ ᱛᱟᱦᱮᱱᱟ᱾ ᱛᱚ ᱩᱱᱠᱩ ᱜᱮ ᱱᱚᱰᱮ ᱠᱚ ᱞᱟᱜᱟ ᱞᱟᱹᱜᱤᱫ ᱡᱮᱥᱮ ᱟᱵᱚ ᱡᱟᱢᱤᱱ ᱠᱚ ᱟᱯᱱᱟᱣᱮᱫ ᱛᱟᱦᱮᱱᱟ, ᱩᱱᱠᱩ ᱞᱟᱜᱟ ᱞᱟᱹᱜᱤᱫ ᱛᱮ ᱭᱟᱱᱤ ᱠᱤ ᱱᱚᱰᱮ ᱵᱤᱫᱽᱨᱳᱦᱚ ᱪᱷᱟᱲᱟᱣ ᱞᱮᱫᱟᱭ᱾ ᱟᱨ ᱚᱱᱟ ᱨᱮᱜᱮ ᱡᱮᱥᱮ ᱠᱤ ᱫᱤᱥᱚᱢ ᱜᱩᱨᱩ ᱥᱤᱵᱩ ᱥᱚᱨᱮᱱ ᱟᱡ ᱵᱟᱵᱟ ᱱᱚᱰᱮ ᱜᱮᱠᱚ ᱢᱚᱛᱞᱚᱵ, ᱜᱚᱡ ᱞᱮᱫᱮᱭᱟ ᱠᱚ᱾ ᱚᱱᱟ ᱛᱮᱜᱮ ᱭᱟᱱᱤ ᱠᱤ 1957 ᱨᱮ ᱢᱤᱫᱴᱮᱱ ᱵᱤᱫᱽᱨᱳᱦᱚ ᱡᱮᱥᱮ ᱵᱩᱡᱽ ᱧᱟᱢ ᱠᱮᱫᱟᱭ, ᱡᱮᱥᱮ ᱩᱱᱤ ᱦᱚᱯᱚᱱ ᱥᱤᱵᱩ ᱥᱚᱨᱮᱱ, ᱩᱱᱤ ᱦᱚᱸ ᱭᱟᱱᱤ ᱠᱤ ᱱᱚᱰᱮ ᱠᱚ ᱢᱟᱲᱟᱝ ᱪᱮᱥᱴᱟ ᱠᱮᱫᱟ ᱡᱮ ᱛᱤᱦᱤᱧ ᱟᱵᱚ ᱡᱷᱟᱲᱠᱷᱚᱸᱰ ᱟᱞᱮ ᱨᱟᱡᱽ ᱦᱚᱸ ᱵᱮᱱᱟᱣ ᱠᱮᱫ ᱛᱟᱵᱚᱱᱟ᱾ ᱟᱨ ᱛᱮᱦᱮᱧ ᱵᱚᱱ ᱧᱮᱞ ᱮᱫᱟ ᱠᱤ ᱟᱵᱚᱨᱮᱱ ᱵᱚᱨᱛᱚᱢᱟᱱ ᱥᱤᱮᱢ ᱥᱟᱦᱟᱵ, ᱭᱟᱱᱤ ᱠᱤ ᱩᱱᱤ ᱦᱚᱯᱚᱱ ᱠᱟᱱ ᱜᱮᱭᱟ ᱠᱚ ᱥᱮ ᱵᱟᱝᱠᱷᱟᱱ ᱱᱚᱣᱟ ᱛᱤᱱ ᱯᱤᱲᱦᱤ ᱠᱚ ᱡᱮᱥᱮ ᱱᱩᱠᱩ ᱫᱚ, ᱭᱟᱱᱤ ᱠᱤ ᱟᱯᱱᱟᱨ ᱡᱮ ᱵᱷᱤ ᱦᱮ, ᱡᱷᱟᱲᱠᱷᱚᱸᱰ ᱨᱮᱱᱟᱜ ᱯᱩᱨᱱᱚᱛᱟ ᱥᱚᱢᱚᱭ ᱠᱚ ᱮᱢ ᱠᱟᱫᱟ ᱡᱮ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱞᱟᱹᱜᱤᱫ ᱫᱚ᱾ ᱪᱚᱞᱚ, ᱟᱭᱢᱟ ᱥᱟᱨᱦᱟᱣ ᱫᱟᱫᱟ᱾ ᱟᱨ ᱱᱚᱰᱮ ᱟᱭᱢᱟ ᱥᱟᱸᱜᱮ ᱦᱚᱲ ᱢᱮᱱᱟᱜ ᱠᱚᱣᱟ, ᱱᱩᱠᱩ ᱥᱟᱶ ᱦᱚᱸ ᱠᱟᱹᱴᱤᱡ ᱵᱚᱱ ᱨᱚᱯᱚᱲᱟ᱾ ᱮᱱᱠᱷᱟᱱ ᱚᱠᱚᱭ ᱥᱟᱶ ᱵᱚᱱ ᱨᱚᱯᱚᱲᱟ? ᱪᱚᱞᱚ᱾ ᱛᱚ ᱪᱚᱞᱚ᱾ ᱟᱪᱪᱷᱟ, ᱱᱩᱠᱩ ᱜᱤᱫᱟᱹᱨᱤᱧ ᱠᱩᱞᱤᱭᱮᱫ ᱠᱚᱣᱟ᱾ ᱢᱟᱥᱮ ᱵᱟᱹᱵᱩ ᱞᱟᱹᱭ ᱯᱮ, ᱚᱠᱟ ᱯᱮ ᱦᱮᱡ ᱠᱟᱱᱟ? ᱚᱠᱟ ᱛᱮ ᱦᱮᱡ ᱠᱟᱱᱟ ᱯᱮ? ᱟᱭ? ᱟᱭ? ᱪᱮᱫ ᱞᱟᱜ ᱯᱮ ᱦᱮᱡ ᱠᱟᱱᱟ ᱱᱚᱰᱮ? ᱢᱟᱥᱮ ᱞᱟᱹᱭ ᱢᱮ ᱵᱟᱹᱵᱩ᱾ ᱞᱟᱹᱭ ᱢᱮ᱾ ᱢᱟᱥᱮ ᱟᱢ ᱞᱟᱹᱭ ᱢᱮ ᱵᱟᱹᱵᱩ᱾ ᱪᱮᱫ ᱞᱟᱜ ᱯᱮ ᱦᱮᱡ ᱠᱟᱱᱟ ᱱᱚᱰᱮ? ᱱᱚᱰᱮ, ᱢᱚᱛᱞᱚᱵ ᱠᱤ ᱩᱱᱤ ᱟᱡ ᱰᱚᱰᱚ ᱵᱟ᱾ ᱱᱚᱛᱮ, ᱱᱚᱛᱮ, ᱱᱚᱛᱮ᱾ ᱟᱡ ᱰᱚᱰᱚ ᱵᱟ ᱱᱚᱰᱮ ᱜᱚᱡ ᱞᱮᱱᱟᱭ, ᱚᱱᱟᱛᱮ ᱱᱚᱰᱮ᱾ ᱜᱚᱡ ᱞᱮᱱᱟᱭ? ᱚᱠᱚᱭ ᱨᱮᱱ ᱟᱡ ᱰᱚᱰᱚ ᱵᱟ? ᱦᱮᱢᱟᱱᱛ ᱥᱚᱨᱮᱱ ᱨᱮᱱ ᱟᱡ ᱰᱚᱰᱚ ᱵᱟ᱾ ᱦᱮᱢᱟᱱᱛ ᱥᱚᱨᱮᱱ ᱟᱡ ᱰᱚᱰᱚ ᱵᱟ? ᱟᱢ ᱪᱤᱠᱟᱹᱛᱮ, ᱚᱠᱚᱭ ᱞᱟᱹᱭ ᱟᱠᱟᱫ ᱢᱮ ᱠᱤ ᱩᱱᱤ ᱨᱮᱱ ᱰᱚᱰᱚ ᱵᱟ ᱠᱟᱱᱟᱭ? ᱟᱞᱮ ᱥᱮᱫ ᱨᱮᱱ ᱰᱚᱰᱚ ᱰᱚᱰᱚ ᱦᱚᱲ᱾ ᱚ, ᱟᱯᱮ ᱥᱮᱫ ᱰᱚᱰᱚ ᱰᱚᱰᱚ ᱦᱚᱲ? ᱟᱢᱟᱜ ᱪᱮᱫ ᱧᱩᱛᱩᱢ ᱠᱟᱱ ᱛᱟᱢᱟ ᱵᱟᱹᱵᱩ? ᱤᱧᱟᱹᱜ ᱫᱚ ᱯᱟᱨᱱᱟ ᱴᱩᱰᱩ᱾ ᱪᱤᱞᱤ? ᱯᱟᱨᱱᱟ ᱴᱩᱰᱩ᱾ ᱯᱟᱨᱱᱟ ᱴᱩᱰᱩ, ᱨᱟᱠᱩᱣᱟᱡᱟᱨᱟ ᱠᱷᱚᱡ ᱪᱮ? ᱪᱚᱞᱚ ᱢᱟᱥᱮ ᱟᱯᱮ ᱦᱚᱸ ᱞᱟᱹᱭ ᱯᱮ᱾ ᱡᱚᱞᱫᱤ ᱞᱟᱹᱭ ᱯᱮ, ᱦᱤᱡᱩᱜ ᱯᱮ ᱡᱚᱞᱫᱤ᱾ ᱚᱠᱟ ᱯᱮ ᱦᱮᱡ ᱠᱟᱱᱟ? ᱦᱮᱡ ᱠᱟᱱᱟᱞᱮ ᱱᱚᱰᱮ ᱱᱮᱢᱨᱟ᱾ ᱪᱮᱫ ᱞᱟᱹᱜᱤᱫ ᱦᱮᱡ ᱠᱟᱱᱟ ᱯᱮ? ᱦᱮᱡ ᱠᱟᱱᱟᱞᱮ ᱯᱨᱳᱜᱨᱟᱢ᱾ ᱟᱞᱚ ᱞᱟᱡᱟᱜ ᱯᱮ, ᱵᱮᱥ ᱛᱮ ᱨᱚᱲ ᱯᱮ, ᱠᱷᱩᱞ ᱠᱮ ᱨᱚᱲ ᱯᱮ᱾ ᱯᱨᱳᱜᱨᱟᱢ ᱦᱩᱭᱩᱜ ᱠᱟᱱ ᱛᱟᱦᱮᱸᱫ ᱛᱮ ᱚᱱᱟᱛᱮ᱾ ᱢᱟᱱᱮ ᱪᱮᱫ ᱯᱨᱳᱜᱨᱟᱢ? ᱦᱮᱸ? ᱟᱪᱪᱷᱟ, ᱱᱚᱣᱟ ᱚᱠᱚᱭᱟᱜ ᱯᱨᱚᱛᱤᱢᱟ ᱠᱟᱱᱟ ᱱᱚᱣᱟ? ᱱᱚᱣᱟ ᱫᱚ ᱦᱮᱢᱟᱱᱛ ᱥᱚᱨᱮᱱ ᱟᱡ ᱰᱚᱰᱚ ᱵᱟ ᱠᱟᱱᱟ᱾ ᱪᱮᱫ ᱧᱩᱛᱩᱢ ᱠᱟᱱ ᱛᱟᱭᱟ ᱩᱱᱤᱭᱟᱜ? ᱧᱩᱛᱩᱢ ᱫᱚ ᱵᱟᱹᱧ ᱵᱟᱲᱟᱭ ᱛᱟᱦᱮᱸᱜᱼᱟ᱾ ᱵᱟᱢ ᱵᱟᱲᱟᱭ ᱛᱟᱭᱟ? ᱵᱟᱝ᱾ ᱛᱚ ᱢᱟᱥᱮ ᱟᱢ ᱵᱟᱲᱟᱭᱟᱢ? ᱵᱟᱹᱧ ᱵᱟᱲᱟᱭᱮᱫᱟ᱾ ᱟᱢ ᱵᱟᱢ ᱵᱟᱲᱟᱭᱟ? ᱵᱟᱠᱚ ᱞᱟᱹᱭ ᱵᱟᱲᱟ ᱠᱟᱫᱟ ᱥᱮ᱾ ᱚ, ᱟᱪᱪᱷᱟ᱾ ᱟᱫᱚ ᱵᱟᱭ ᱵᱟᱲᱟᱭ ᱠᱤ ᱚᱠᱚᱭ ᱠᱟᱱᱟᱭ, ᱦᱮᱸ ᱥᱮ? ᱠᱷᱟᱹᱞᱤ ᱵᱟᱲᱟᱭ ᱫᱟᱞᱮ ᱟᱡ ᱰᱚᱰᱚ ᱵᱟ ᱠᱟᱱᱟᱭ᱾ ᱚ, ᱛᱚ ᱪᱮᱫ ᱞᱟᱹᱜᱤᱫ ᱩᱱᱤ ᱯᱨᱚᱛᱤᱢᱟ ᱠᱚ ᱵᱮᱱᱟᱣ ᱟᱠᱟᱫ ᱛᱟᱭᱟ? ᱚᱱᱟ ᱫᱚ ᱵᱟᱞᱮ ᱵᱟᱲᱟᱭᱮᱫᱟ᱾ ᱚ, ᱵᱟᱭ ᱵᱟᱲᱟᱭᱟ᱾ ᱵᱟᱹᱵᱩ, ᱟᱢ ᱢᱟᱥᱮ ᱞᱟᱹᱭ ᱢᱮ, ᱪᱮᱫ ᱧᱩᱛᱩᱢ? ᱚ, ᱥᱚᱨᱤ, ᱟᱢ ᱢᱟᱛᱚ ᱵᱟᱢ ᱨᱚᱲ ᱮᱫᱟ᱾ ᱪᱚᱞᱚ, ᱟᱨᱦᱚᱸ ᱢᱮᱱᱟᱜ ᱠᱚᱣᱟ ᱟᱵᱚ ᱥᱟᱶᱛᱮ᱾ ᱪᱚᱞᱚ, ᱩᱱᱠᱩ ᱠᱚ ᱥᱟᱶ ᱵᱚᱱ ᱨᱚᱯᱚᱲᱟ᱾ ᱪᱚᱞᱚ᱾ ᱪᱚᱞᱚ᱾ ᱢᱟᱥᱮ ᱟᱯᱮ ᱞᱟᱹᱭ ᱯᱮ, ᱚᱠᱟ ᱠᱷᱚᱱ ᱦᱮᱡ ᱠᱟᱱᱟ ᱯᱮ? ᱟᱞᱮ? ᱦᱮᱸ, ᱢᱟᱥᱮ ᱞᱟᱹᱭ ᱯᱮ᱾ ᱟᱞᱮ ᱞᱮ ᱦᱮᱡ ᱠᱟᱱᱟ ᱯᱮᱴᱨᱣᱟᱨ᱾ ᱯᱮᱴᱨᱣᱟᱨ ᱥᱮᱫ? ᱦᱮᱸ᱾ ᱮᱱᱠᱷᱟᱱ ᱱᱚᱰᱮ ᱪᱮᱫ ᱵᱟᱠᱷᱨᱟ ᱯᱮ ᱦᱮᱡ ᱠᱟᱱᱟ? ᱵᱟᱠᱷᱨᱟ ᱫᱚ ᱢᱮᱞᱟ ᱧᱮᱞ᱾ ᱢᱮᱞᱟ ᱧᱮᱞ? ᱱᱚᱣᱟ ᱫᱚ ᱢᱮᱞᱟ ᱠᱟᱱᱟ? ᱟᱫᱚ ᱤᱧ ᱫᱚ ᱤᱱᱟᱹᱜ ᱫᱚ ᱵᱟᱹᱧ ᱵᱟᱲᱟᱭᱟ᱾ ᱱᱩᱭ ᱟᱹᱜᱩ ᱠᱟᱫᱮ, ᱱᱩᱭ ᱵᱟᱝ᱾ ᱟᱵᱮᱱ ᱟᱹᱜᱩ ᱠᱮᱫᱮ ᱵᱮᱱ᱾ ᱟᱹᱠᱷᱤᱨ ᱡᱟᱦᱟᱱᱟᱜ ᱛᱚ ᱞᱟᱹᱭ ᱠᱟᱜ ᱢᱮ ᱥᱮ ᱪᱮᱫ, ᱩᱴᱷᱟᱹᱣ ᱠᱟᱛᱮ ᱫᱚ ᱵᱟᱝ ᱟᱹᱜᱩ ᱠᱟᱜ ᱢᱮᱭᱟ᱾ ᱱᱚᱸᱰᱮ ᱦᱩᱭᱩᱜ ᱠᱟᱱᱟ ᱠᱤ, ᱞᱟᱹᱭ ᱠᱮᱫᱟ ᱠᱚ ᱵᱟᱝ ᱠᱤ ᱢᱮᱞᱟ ᱯᱨᱳᱜᱨᱟᱢ ᱦᱩᱭᱩᱜ ᱠᱟᱱᱟ ᱱᱚᱸᱰᱮ ᱞᱮᱢᱨᱟ ᱨᱮ᱾ ᱦᱮᱸ᱾ ᱟᱪᱪᱷᱟ᱾ ᱟᱫᱚ ᱪᱮᱫ ᱞᱮᱠᱟ, ᱢᱟᱱᱮ, ᱮᱭᱥᱤ ᱢᱮᱞᱟ ᱡᱩᱠᱩᱨ ᱥᱮ ᱡᱟᱦᱟᱱᱟᱜ ᱟᱨᱦᱚᱸ ᱠᱟᱱᱟ ᱱᱚᱸᱰᱮ? ᱢᱮᱞᱟ ᱫᱚ ᱞᱟᱹᱭ ᱠᱮᱫᱟ ᱠᱚ ᱟᱨᱦᱚᱸ ᱡᱩᱠᱩᱨ ᱢᱮᱱᱟᱜᱼᱟ, ᱮᱱᱛᱮ ᱠᱤ ᱱᱚᱰᱮ ᱚᱠᱚᱭ ᱢᱟᱨᱟᱝ ᱦᱚᱲ ᱱᱚᱝᱠᱟ ᱞᱮᱱᱟᱭ ᱥᱮ᱾ ᱚᱱᱠᱟ ᱢᱟᱱᱮ? ᱢᱟᱱᱮ ᱚᱱᱠᱟ ᱫᱚ ᱪᱮᱫ? ᱢᱟᱱᱮ ᱜᱚᱡ ᱞᱮᱱᱟᱭ? ᱦᱮᱸ, ᱜᱚᱡ ᱞᱮᱱᱟᱭ᱾ ᱛᱚ ᱟᱪᱪᱷᱟ, ᱚᱱᱟ ᱚᱠᱚᱭ ᱜᱚᱡ ᱞᱮᱱᱟᱭ ᱦᱟᱸᱜ? ᱚᱱᱟ ᱫᱚ ᱞᱟᱹᱭᱮᱫ ᱛᱟᱦᱮᱱᱟ ᱠᱚ ᱠᱤ ᱦᱮᱢᱟᱱᱛ ᱥᱚᱨᱮᱱ ᱨᱮᱱ ᱟᱡ ᱦᱟᱲᱟᱢᱵᱟ᱾ ᱟᱡ ᱰᱚᱲᱚ ᱵᱟ, ᱦᱮᱸ ᱥᱮ? ᱦᱮᱸ᱾ ᱮᱱᱠᱷᱟᱱ ᱚᱱᱟ ᱯᱨᱚᱛᱤᱢᱟ ᱡᱟᱦᱟᱸ ᱢᱮᱱᱟᱜᱼᱟ, ᱚᱱᱟ ᱚᱠᱚᱭᱟᱜ ᱠᱟᱱᱟ? ᱚᱱᱟ ᱫᱚ ᱤᱧ ᱦᱚᱸ ᱵᱟᱹᱧ ᱵᱟᱲᱟᱭᱟ, ᱱᱚᱣᱟ ᱫᱚ ᱚᱠᱚᱭᱟᱜ ᱠᱟᱱᱟ, ᱩᱱᱤᱭᱟᱜ ᱠᱟᱱᱟ ᱥᱮ ᱤᱧ ᱫᱚ ᱵᱟᱹᱧ ᱧᱮᱞ ᱠᱟᱫᱮ, ᱛᱚ ᱪᱤᱠᱟᱹᱛᱤᱧ ᱵᱟᱲᱟᱭᱟ? ᱟᱪᱪᱷᱟ, ᱴᱷᱤᱠ᱾ ᱚᱠᱟ ᱠᱷᱚᱡ ᱦᱮᱡ ᱠᱟᱱᱟ ᱯᱮ? ᱥᱩᱛᱨᱤᱞᱤ ᱯᱟᱴᱟᱬ ᱠᱷᱚᱱ᱾ ᱚ, ᱮᱱᱠᱷᱟᱱ ᱪᱮᱫ ᱵᱟᱠᱷᱨᱟ ᱯᱮ ᱦᱮᱡ ᱠᱟᱱᱟ ᱱᱚᱰᱮ? ᱵᱟᱝ᱾ ᱢᱮᱞᱟ ᱧᱮᱞ? ᱦᱮᱸ᱾ ᱢᱮᱞᱟ? ᱟᱫᱚ ᱢᱤᱫ ᱠᱟᱹᱴᱤᱡ ᱱᱚᱰᱮᱱᱟᱜ ᱤᱭᱟᱹ ᱞᱮ ᱯᱷᱳᱴᱳᱜ ᱠᱟᱱᱟᱞᱮ᱾ ᱢᱟᱥᱮ, ᱟᱵᱮᱱ ᱞᱟᱹᱭ ᱵᱮᱱ, ᱱᱚᱰᱮ ᱪᱮᱫ ᱠᱟᱱᱟ? ᱪᱮᱫ ᱠᱟᱱᱟ? ᱥᱤᱫᱩ ᱥᱚᱨᱮᱱᱟᱜ ᱫᱟᱫᱟ ᱦᱟᱲᱟᱢᱟᱜ ᱢᱨᱤᱛᱭᱩ ᱫᱤᱱ ᱠᱟᱱᱟ᱾ ᱪᱮᱫ ᱞᱮᱠᱟ ᱵᱩᱡᱷᱟᱹᱜ ᱠᱟᱱᱟ, ᱨᱟᱹᱥᱠᱟᱹ ᱜᱮ? ᱦᱮᱸ, ᱨᱟᱹᱥᱠᱟᱹ ᱜᱮ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱟᱪᱪᱷᱟ, ᱢᱤᱫᱴᱤᱡ ᱵᱮᱥ ᱛᱮ ᱛᱤᱸᱜᱩ ᱞᱮᱱ ᱵᱮᱱ ᱥᱮ᱾ ᱟᱵᱮᱱᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱫᱚ ᱵᱟᱵᱤᱛᱟ ᱢᱩᱨᱢᱩ᱾ ᱚᱠᱟ ᱠᱷᱚᱡ ᱦᱮᱡ ᱠᱟᱱᱟ ᱯᱮ? ᱞᱮᱣᱟᱴᱟᱬ ᱠᱷᱚᱡ, ᱜᱳᱞᱟ ᱯᱨᱚᱠᱷᱚᱸᱰ ᱠᱷᱚᱡ᱾ ᱟᱪᱪᱷᱟ, ᱱᱚᱰᱮ ᱪᱮᱫ ᱞᱮᱠᱟ ᱵᱩᱡᱷᱟᱹᱜ ᱠᱟᱱᱟ? ᱜᱚᱡ ᱫᱤᱱ ᱞᱮᱠᱟ ᱵᱩᱡᱷᱟᱹᱜ ᱠᱟᱱᱟ ᱥᱮ ᱢᱮᱞᱟ ᱞᱮᱠᱟ ᱵᱩᱡᱷᱟᱹᱜ ᱠᱟᱱᱟ? ᱢᱮᱞᱟ ᱞᱮᱠᱟ ᱜᱮ ᱵᱩᱡᱷᱟᱹᱜ ᱠᱟᱱᱟ, ᱜᱚᱡ ᱫᱤᱱ ᱞᱮᱠᱟ ᱫᱚ ᱵᱟᱝ ᱜᱮ ᱵᱩᱡᱷᱟᱹᱜ ᱠᱟᱱᱟ᱾ ᱪᱮᱫ ᱞᱮᱠᱟ, ᱟᱵᱮᱱᱟᱜ ᱦᱤᱥᱟᱹᱵ ᱛᱮ ᱪᱮᱫ ᱞᱮᱠᱟ? ᱜᱚᱡ ᱫᱤᱱ ᱫᱚ ᱱᱤᱝᱠᱟᱹ ᱥᱟᱹᱦᱤ ᱵᱩᱡᱷᱟᱹᱜ ᱠᱟᱱᱟ, ᱱᱤᱝᱠᱟᱹ ᱢᱟᱱᱟᱣ? ᱱᱚᱝᱠᱟ ᱦᱚᱸ ᱥᱟᱹᱦᱤ ᱜᱮ ᱵᱩᱡᱷᱟᱹᱜ ᱠᱟᱱᱟ, ᱢᱤᱫ ᱦᱤᱥᱟᱹᱵ ᱛᱮᱫᱚ ᱢᱟᱱᱟᱣ ᱞᱟᱹᱜᱤᱫ ᱫᱚ᱾ ᱟᱪᱪᱷᱟ᱾ ᱢᱟᱥᱮ ᱟᱵᱮᱱ ᱦᱚᱸ ᱢᱤᱫᱴᱤᱡ ᱨᱚᱲ ᱵᱮᱱ᱾ ᱪᱮᱫ ᱤᱧ ᱨᱚᱲᱟ ᱤᱧ ᱫᱚ? ᱚᱠᱟ ᱠᱷᱚᱡ ᱦᱮᱡ ᱠᱟᱱᱟ ᱵᱮᱱ? ᱤᱧ ᱦᱚᱸ ᱥᱩᱛᱨᱤ ᱞᱮᱣᱟᱴᱟᱬ ᱠᱷᱚᱡ ᱜᱮ᱾ ᱮᱱᱠᱷᱟᱱ ᱱᱚᱰᱮ ᱪᱮᱫ ᱦᱩᱭᱩᱜ ᱠᱟᱱᱟ? ᱦᱮᱸ, ᱥᱤᱵᱩ ᱥᱚᱨᱮᱱ ᱟᱡ ᱦᱟᱲᱟᱢ ᱵᱟ ᱥᱮ ᱟᱡ ᱵᱟᱵᱟ, ᱤᱧ ᱦᱚᱸ ᱤᱱᱟᱹ ᱵᱷᱮᱫ ᱵᱟᱹᱧ ᱵᱟᱲᱟᱭᱟ, ᱢᱚᱜᱚᱨ ᱢᱮᱞᱟ ᱦᱩᱭᱩᱜ ᱠᱟᱱᱟ ᱩᱱᱤᱭᱟᱜ, ᱦᱮᱸ ᱥᱮ᱾ ᱟᱪᱪᱷᱟ᱾ ᱛᱚ ᱩᱱᱤᱭᱟᱜ ᱢᱮᱞᱟ ᱜᱮ᱾ ᱩᱱᱤᱭᱟᱜ ᱢᱮᱞᱟ, ᱦᱮᱸ ᱥᱮ? ᱦᱮᱸ᱾ ᱠᱷᱚᱡᱽ ᱠᱟᱜ ᱠᱚᱣᱟᱭ, ᱱᱮᱣᱛᱟ ᱠᱟᱜ ᱠᱚᱣᱟᱭ, ᱛᱟᱵ ᱛᱮᱜᱮ ᱥᱮ ᱠᱚ ᱦᱮᱡ ᱟᱠᱟᱱᱟ᱾ ᱵᱟᱠᱷᱟᱡ ᱵᱟᱠᱚ ᱦᱮᱡ ᱠᱚᱜ ᱠᱮᱭᱟ᱾ ᱪᱮᱫ ᱞᱮᱠᱟ ᱵᱩᱡᱷᱟᱹᱜ ᱠᱟᱱᱟ, ᱢᱮᱞᱟ ᱞᱮᱠᱟ ᱥᱮ ᱪᱮᱫ ᱞᱮᱠᱟ ᱦᱟᱸᱜ? ᱢᱮᱞᱟ ᱞᱮᱠᱟ ᱜᱮ ᱵᱩᱡᱷᱟᱹᱜ ᱠᱟᱱᱟ᱾ ᱢᱮᱞᱟ ᱞᱮᱠᱟ ᱜᱮ? ᱦᱮᱸ᱾ ᱴᱷᱤᱠ ᱜᱮᱭᱟ, ᱟᱭᱢᱟ ᱥᱟᱨᱦᱟᱣ᱾ ᱢᱟᱥᱮ ᱢᱤᱫ ᱠᱟᱹᱴᱤᱡ, ᱥᱟᱱᱛᱟᱲ ᱠᱟᱱ ᱜᱮᱭᱟ ᱯᱮ? नहीं, इन लोग तो नहीं होगी। चलिए।